ᱟᱪᱪᱷᱟ, ᱢᱟᱱᱮ ᱵᱟᱢ ᱩᱭᱦᱟᱹᱨ ᱫᱟᱲᱮᱭᱟᱜ ᱵᱟᱹᱧ ᱤᱭᱟᱹ ᱫᱟᱲᱮᱭᱟᱜᱼᱟ᱾ ᱟᱫᱚ ᱜᱚᱜᱚ ᱵᱟᱵᱟᱧ ᱢᱮᱛᱟ ᱠᱚ ᱠᱟᱱᱟ, ᱡᱩᱫᱤ ᱱᱮᱸᱰᱟ ᱯᱮ ᱤᱢᱟᱹᱧ ᱠᱟᱱ ᱠᱷᱟᱡ, ᱢᱟᱥᱮ ᱛᱚᱵᱮ ᱫᱤᱱ ᱵᱟᱪᱷᱟᱣᱟᱹᱧ ᱯᱮ, ᱤᱧ ᱚᱠᱟ ᱫᱤᱱᱤᱧ ᱪᱟᱞᱟᱜᱼᱟ? ᱟᱫᱚ ᱠᱚ ᱞᱟᱹᱭ ᱟᱹᱫᱤᱧᱟ, ᱥᱩᱠᱚᱞᱵᱟᱨ ᱨᱮ 19 ᱛᱟᱹᱨᱤᱠᱷ ᱫᱤᱱ ᱦᱩᱭᱩᱜᱚᱜ ᱠᱟᱱᱟ᱾ ᱟᱨ ᱥᱚᱱᱤᱵᱟᱨ ᱨᱮᱢ ᱨᱟᱠᱟᱵᱚᱜᱼᱟ ᱵᱩᱨᱩ, ᱟᱨ ᱟᱴᱷᱣᱟᱨ ᱦᱤᱞᱳᱜ ᱫᱤᱱ ᱨᱮ ᱟᱢᱮᱢ ᱵᱚᱸᱜᱟ ᱵᱩᱨᱩᱭᱟ, ᱟᱪᱪᱷᱟ, ᱟᱢᱨᱮᱱ ᱪᱮᱞᱟ ᱱᱤᱭᱟᱹᱛᱮ᱾ ᱛᱚ ᱞᱩᱜᱩ ᱵᱩᱨᱩᱧ ᱦᱮᱡ ᱮᱱᱟ᱾ ᱛᱟᱨᱮ ᱨᱩᱣᱟᱹᱲ ᱥᱮᱱᱮᱱ ᱠᱷᱟᱡ ᱤᱧ ᱛᱟᱭᱚᱢ ᱛᱮ ᱢᱟᱨᱟᱝ ᱵᱩᱨᱩ ᱨᱮᱱ ᱡᱟᱦᱮᱨ ᱟᱭᱳ ᱜᱚᱸᱥᱟᱭ ᱮᱨᱟ ᱠᱤᱱ ᱥᱟᱵ ᱠᱤᱫᱤᱧᱟ᱾ ᱟᱪᱪᱷᱟ᱾ ᱛᱚ ᱢᱤᱛᱟᱹᱧ ᱠᱟᱱᱟ ᱠᱤᱱ, ᱫᱮᱞᱟ ᱜᱚᱜᱚ, ᱟᱢ ᱫᱚ ᱫᱤᱥᱚᱢ ᱠᱟᱹᱢᱨᱩ ᱜᱩᱨᱩ ᱠᱟᱱᱟᱢ᱾ ᱛᱚ ᱟᱞᱮ ᱡᱟᱦᱮᱨ ᱟᱭᱳ ᱜᱚᱸᱥᱟᱭ ᱮᱨᱟ ᱡᱤᱭᱚᱱ ᱠᱚ ᱛᱚᱞ ᱠᱮᱫ ᱞᱮᱭᱟ᱾ ᱛᱚ ᱟᱞᱮᱭᱟᱜ ᱛᱚᱞ ᱵᱟᱵᱮᱨ ᱫᱚ ᱚᱠᱚᱭ ᱨᱟᱲᱟᱭᱟ? ᱛᱚ ᱚᱸᱰᱮ ᱦᱚᱸ ᱤᱧ ᱪᱤᱱᱛᱟᱹ ᱜᱤᱧ ᱵᱩᱡᱷᱟᱹᱣ ᱫᱟ, ᱚᱠᱟ ᱡᱟᱭᱜᱟ ᱨᱮᱠᱚ ᱢᱮᱛᱟᱜ ᱠᱟᱱᱟ ᱢᱟᱨᱟᱝ ᱵᱩᱨᱩ, ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱛᱤ ᱜᱮ ᱩᱫᱩᱜ ᱮᱱ ᱛᱤᱧᱟᱹ, ᱢᱤᱛᱟᱹᱧ ᱠᱟᱱᱟ ᱠᱚ, ᱧᱟᱢᱟᱢ ᱦᱟᱸᱜ᱾ ᱟᱨ ᱛᱤ ᱦᱮᱡ ᱮᱱ ᱛᱤᱧᱟᱹ ᱵᱚᱞᱮ ᱱᱚᱣᱟ ᱠᱚᱱᱟ, ᱱᱚᱣᱟ ᱡᱟᱭᱜᱟ ᱨᱮ ᱢᱮᱱᱟᱜᱼᱟ ᱢᱟᱨᱟᱝ ᱵᱩᱨᱩ᱾ ᱢᱟᱨᱟᱝ ᱵᱩᱨᱩ ᱫᱚ᱾ ᱛᱚ ᱪᱮᱫ ᱞᱮᱠᱟᱢ ᱪᱟᱞᱟᱜᱼᱟ? ᱟᱢ ᱫᱚ ᱥᱮᱫᱟᱭ ᱨᱮᱱ ᱜᱚᱜᱚ ᱵᱟᱵᱟ ᱪᱮᱫ ᱞᱮᱠᱟ ᱠᱚ ᱵᱟᱸᱫᱮ ᱞᱮᱱᱟ, ᱯᱟᱹᱧᱪᱤ ᱯᱟᱲᱦᱟᱴ, ᱯᱟᱹᱧᱪᱤ ᱰᱮᱸᱜᱟ, ᱟᱨ ᱱᱚᱝᱠᱟ ᱮᱠᱮᱱ ᱡᱟᱸᱜᱟ ᱜᱮ, ᱟᱪᱪᱷᱟ, ᱵᱚᱞᱮ ᱪᱟᱯᱚᱞ ᱪᱟᱹᱴᱠᱤ ᱫᱚ ᱵᱟᱝ᱾ ᱟᱯᱮ ᱫᱚ ᱥᱮᱫᱟᱭ ᱞᱮᱠᱟ, ᱥᱮᱫᱟᱭ ᱥᱟᱯᱟᱵ ᱜᱮ᱾ ᱪᱟᱞᱟᱜᱼᱟ ᱟᱨ ᱡᱟᱦᱮᱨ ᱮᱨᱟᱭ ᱛᱚᱞ ᱠᱟᱱᱟ, ᱩᱱᱤ ᱦᱚᱸᱧ ᱞᱟᱲᱟᱭᱮᱭᱟ᱾ ᱟᱨ ᱛᱤᱦᱤᱧ ᱛᱩᱯᱩᱱᱤ ᱜᱷᱟᱴ ᱨᱮᱱ ᱱᱚᱣᱟ ᱠᱚᱨᱮ ᱚᱠᱚᱭ ᱠᱚ ᱫᱚᱠᱷᱚᱞ ᱠᱟᱫᱟ, ᱩᱱᱠᱩ ᱦᱚᱸ ᱤᱧ ᱥᱮᱴᱮᱨ ᱞᱮᱱ ᱠᱷᱟᱡ ᱟᱠᱚ ᱛᱮᱜᱮ ᱛᱤᱦᱤᱧ ᱡᱟᱭᱜᱟ ᱠᱚ ᱟᱲᱟᱜ ᱜᱤᱰᱤ ᱠᱟᱜᱼᱟ᱾ ᱟᱪᱪᱷᱟ᱾ ᱛᱤᱦᱤᱧ ᱤᱧᱟᱹᱜ ᱦᱚᱲᱢᱚ ᱨᱮ ᱟᱹᱰᱤ ᱰᱷᱮᱨ ᱫᱮᱵᱽᱜᱩᱱ, ᱵᱚᱸᱜᱟ ᱵᱩᱨᱩ, ᱥᱤᱧ ᱪᱟᱸᱫᱚ, ᱧᱤᱫᱟᱹ ᱪᱟᱸᱫᱚ ᱥᱟᱱᱟᱢ ᱢᱮᱱᱟᱜ ᱠᱚᱣᱟ᱾ ᱟᱪᱪᱷᱟ᱾ ᱡᱟᱯᱟ ᱵᱚ ᱨᱮᱡ ᱦᱚᱪᱚᱜ ᱠᱟᱱᱟ, ᱢᱟᱨᱟᱝ ᱵᱩᱨᱩ ᱵᱚ ᱨᱮᱡ ᱦᱚᱪᱚᱜ ᱠᱟᱱᱟ, ᱥᱟᱹᱨᱤ ᱠᱟᱛᱷᱟ ᱠᱟᱱᱟ ᱱᱚᱣᱟ ᱡᱤᱱᱤᱥ᱾ ᱟᱨ ᱛᱮᱦᱮᱧ ᱱᱩᱭ ᱜᱚᱜᱚ ᱟᱹᱰᱤ ᱥᱯᱚᱥᱴ ᱮ ᱞᱟᱹᱭ ᱠᱮᱫᱟᱭ ᱡᱮ ᱟᱵᱚᱨᱮᱱ ᱵᱚᱸᱜᱟ ᱦᱚᱸ ᱟᱹᱰᱤ ᱠᱚ ᱟᱹᱲᱤᱥᱚᱜ ᱠᱟᱱᱟ᱾ ᱥᱟᱹᱨᱤ ᱜᱮ ᱚᱠᱚᱭ ᱵᱟᱭ ᱟᱹᱲᱤᱥᱚᱜᱼᱟ? ᱟᱢ ᱡᱩᱫᱤ ᱟᱢᱟᱜ ᱚᱲᱟᱜ ᱮᱢ ᱵᱮᱱᱟᱣ ᱠᱟᱜᱼᱟ, ᱟᱢ ᱚᱱᱟ ᱚᱲᱟᱜ ᱨᱮ ᱮᱴᱟᱜ ᱦᱚᱲ ᱦᱮᱡ ᱠᱟᱛᱮ ᱚᱱᱟ ᱚᱲᱟᱜ ᱨᱮ ᱵᱟᱥᱟᱭ, ᱢᱮᱱᱠᱷᱟᱱ ᱟᱢ ᱜᱮ ᱚᱠᱟ ᱞᱮᱠᱟᱢ ᱵᱩᱡᱷᱟᱹᱣᱟ? ᱢᱮᱱᱠᱷᱟᱱ ᱟᱵᱚᱨᱮᱱ ᱵᱚᱸᱜᱟ ᱵᱩᱨᱩ ᱩᱱᱠᱩ ᱚᱠᱟ ᱞᱮᱠᱟ ᱠᱚ ᱵᱩᱡᱷᱟᱹᱣ ᱮᱫᱟ, ᱚᱱᱟ ᱫᱚ ᱥᱟᱭᱟᱫ ᱟᱠᱚ ᱜᱮᱠᱚ ᱞᱟᱹᱭ ᱫᱟᱲᱮᱭᱟᱜᱼᱟ᱾ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱛᱮᱦᱮᱧ ᱟᱨ ᱢᱤᱫ ᱱᱚᱣᱟ ᱠᱷᱚᱵᱚᱨ ᱞᱮᱠᱟᱛᱤᱧ ᱦᱮᱡ ᱥᱮᱴᱮᱨ ᱟᱠᱟᱱᱟ, ᱢᱮᱱᱠᱷᱟᱱ ᱱᱚᱣᱟ ᱠᱷᱚᱵᱚᱨ ᱫᱚ ᱠᱟᱹᱴᱤᱡ ᱦᱟᱦᱟᱲᱟ ᱜᱮᱭᱟ, ᱪᱮᱫᱟᱜ ᱥᱮ ᱱᱚᱣᱟ ᱠᱷᱚᱵᱚᱨ ᱫᱚ ᱟᱹᱰᱤ ᱫᱩᱠ ᱵᱩᱡᱷᱟᱹᱜ ᱠᱟᱱᱟ ᱡᱮ ᱟᱵᱚᱣᱟᱜ ᱢᱮᱱᱟᱵᱚ ᱥᱳᱱᱟ ᱞᱮᱠᱟᱱ ᱫᱤᱥᱚᱢ ᱥᱮ ᱟᱵᱚᱣᱟᱜ ᱡᱷᱟᱲᱠᱷᱚᱸᱰ ᱵᱚ ᱢᱮᱱᱟ, ᱢᱮᱱᱠᱷᱟᱱ ᱟᱵᱚᱨᱮᱱ ᱮᱴᱟᱜ ᱫᱤᱥᱚᱢ ᱠᱷᱚᱱ ᱠᱚ ᱦᱤᱡᱩᱜᱼᱟ, ᱢᱮᱱᱠᱷᱟᱱ ᱩᱱᱠᱩ ᱢᱟᱱᱮ ᱱᱚᱰᱮ ᱟᱵᱚ ᱞᱮᱠᱟ ᱥᱮ ᱟᱵᱚᱣᱟᱜ ᱫᱤᱥᱚᱢ ᱞᱮᱠᱟ ᱵᱟᱝ ᱠᱚ ᱵᱩᱡᱷᱟᱹᱣᱟ᱾ ᱯᱟᱹᱦᱤᱞ ᱠᱚ ᱢᱮᱱ ᱟᱠᱟᱫᱟ ᱠᱤ ᱡᱷᱟᱲᱠᱷᱚᱸᱰ ᱫᱤᱥᱚᱢ ᱜᱮ ᱢᱟᱱᱮ ᱥᱟᱱᱛᱟᱲ ᱠᱚᱣᱟᱜ ᱡᱚᱱᱚᱢ ᱡᱟᱭᱜᱟ ᱠᱟᱱᱟ, ᱱᱚᱰᱮ ᱠᱷᱚᱡ ᱜᱮ ᱞᱟᱜᱟ ᱞᱟᱜᱟ ᱛᱮ ᱚᱠᱟ ᱫᱤᱥᱚᱢ ᱠᱚ ᱪᱟᱞᱟᱣ ᱠᱟᱱᱟ, ᱡᱮᱞᱮᱠᱟ ᱱᱩᱠᱩ ᱠᱚ ᱦᱮᱡ ᱥᱮᱴᱮᱨ ᱟᱠᱟᱱᱟ ᱚᱠᱟ ᱠᱷᱚᱡ ᱥᱮ ᱚᱠᱟ ᱠᱷᱚᱡ ᱱᱚᱰᱮ ᱫᱚᱠᱚ ᱦᱮᱡ ᱥᱮᱴᱮᱨ ᱟᱠᱟᱱᱟ, ᱪᱮᱫ ᱞᱟᱹᱜᱤᱫ ᱠᱚ ᱦᱮᱡ ᱥᱮᱴᱮᱨ ᱟᱠᱟᱱᱟ, ᱧᱮᱞ ᱫᱟᱲᱮᱭᱟᱠᱚ ᱠᱟᱱᱟ ᱯᱮ᱾ ᱤᱱᱟᱹᱜ ᱟᱭᱢᱟ ᱥᱟᱸᱜᱮ ᱱᱚᱰᱮ ᱦᱚᱲ ᱠᱚ ᱦᱮᱡ ᱥᱮᱴᱮᱨ ᱟᱠᱟᱱᱟ᱾ ᱟᱫᱚ ᱪᱮᱫ ᱫᱩᱠ ᱛᱮ ᱥᱮ ᱪᱮᱫ ᱠᱚᱥᱴᱚ ᱛᱮ ᱱᱚᱰᱮ ᱠᱚ ᱦᱮᱡ ᱥᱮᱴᱮᱨ ᱟᱠᱟᱱᱟ, ᱱᱚᱰᱮ ᱦᱮᱡ ᱠᱟᱛᱮ ᱚᱠᱟ ᱞᱮᱠᱟ ᱠᱚ ᱵᱩᱡᱷᱟᱹᱣ ᱮᱫᱟ, ᱚᱱᱟ ᱠᱚ ᱥᱟᱱᱟᱢ ᱵᱚ ᱠᱩᱞᱤ ᱠᱚᱣᱟ, ᱥᱟᱱᱟᱢ ᱵᱚ ᱠᱟᱛᱷᱟᱜᱼᱟ ᱥᱮ ᱥᱟᱱᱟᱢ ᱵᱚ ᱨᱚᱯᱚᱲᱚᱜᱼᱟ, ᱪᱮᱫ ᱞᱮᱠᱟ ᱚᱥᱩᱵᱤᱫᱷᱟ ᱠᱚ ᱵᱩᱡᱷᱟᱹᱣ ᱮᱫᱟ ᱥᱮ ᱪᱮᱫ ᱞᱮᱠᱟ᱾ ᱢᱮᱱᱠᱷᱟᱱ ᱱᱚᱰᱮ ᱟᱵᱚᱨᱮᱱ ᱜᱚᱜᱚ ᱢᱮᱱᱟᱭᱟ, ᱢᱮᱱᱠᱷᱟᱱ ᱱᱩᱠᱤᱱ ᱥᱟᱶ ᱠᱟᱹᱴᱤᱡ ᱵᱚ ᱨᱚᱯᱚᱲᱟ᱾ ᱜᱚᱜᱚ, ᱢᱟᱥᱮ ᱟᱢᱟᱜ ᱩᱯᱨᱩᱢ ᱠᱟᱹᱴᱤᱡ ᱞᱟᱹᱭ ᱢᱮ᱾ ᱛᱚ ᱤᱧᱟᱹᱜ ᱩᱯᱨᱩᱢ ᱠᱟᱹᱴᱤᱡ ᱫᱚᱧ ᱞᱟᱹᱭᱫᱟ᱾ ᱛᱚ ᱢᱤᱫ ᱵᱚᱪᱷᱚᱨ ᱞᱟᱦᱟᱨᱮ ᱜᱚᱜᱚ ᱵᱟᱵᱟ ᱠᱚ ᱥᱟᱵ ᱞᱤᱫᱤᱧᱟ᱾ ᱟᱪᱪᱷᱟ᱾ ᱛᱚ ᱢᱤᱛᱟᱹᱧ ᱠᱟᱱ ᱛᱟᱦᱮᱸ ᱟᱠᱚ, ᱪᱟᱞᱟᱜ ᱦᱩᱭᱩᱜ ᱛᱟᱢᱟ ᱞᱩᱜᱩᱵᱩᱨᱩ᱾ ᱛᱚ ᱞᱩᱜᱩᱵᱩᱨᱩ ᱵᱟᱹᱧ ᱧᱮᱞ ᱠᱟᱫ ᱛᱟᱦᱮᱸᱜᱼᱟ᱾ ᱛᱚ ᱤᱧᱤᱧ ᱨᱟᱜ ᱮᱫ ᱛᱟᱦᱮᱸᱜᱼᱟ᱾ ᱛᱚ ᱞᱩᱜᱩᱵᱩᱨᱩ ᱨᱮᱱ ᱜᱚᱜᱚ ᱵᱟᱵᱟ ᱯᱮ ᱥᱟᱵᱮᱧ ᱠᱟᱱᱟ, ᱞᱩᱜᱩᱵᱩᱨᱩ ᱢᱟ ᱵᱟᱹᱧ ᱧᱮᱞ ᱠᱟᱜ, ᱚᱠᱟ ᱠᱚᱱᱟᱜ ᱚᱠᱟ ᱡᱟᱭᱜᱟ ᱨᱮ ᱢᱮᱱᱟᱜᱼᱟ᱾ ᱟᱫᱚ ᱚᱲᱟᱜ ᱠᱷᱚᱡ ᱜᱮ ᱛᱤ ᱨᱮ ᱫᱟᱲᱮ ᱥᱚᱠᱛᱤ ᱨᱟᱠᱟᱵ ᱟᱹᱫᱤᱧᱟ, ᱟᱫᱚ ᱠᱚ ᱩᱫᱩᱜ ᱟᱹᱫᱤᱧᱟ ᱫᱚᱠᱠᱷᱤᱱ ᱠᱚᱱᱟ ᱨᱮ ᱞᱩᱜᱩᱵᱩᱨᱩ᱾ ᱟᱪᱪᱷᱟ᱾ ᱟᱫᱚ ᱤᱧ ᱢᱟ ᱵᱟᱹᱧ ᱵᱟᱰᱟᱭ, ᱟᱨ ᱚᱠᱚᱭᱤᱧ ᱠᱩᱞᱤ ᱵᱟᱲᱟᱭᱮᱫ ᱠᱚᱣᱟ, ᱚᱠᱚᱭ ᱦᱚᱸ ᱟᱞᱮ ᱫᱤᱥᱚᱢ ᱨᱮᱱ ᱢᱟᱱᱣᱟ ᱵᱟᱠᱚ ᱞᱟᱹᱭ ᱫᱟᱲᱮᱭᱟᱜ ᱠᱟᱱᱟ, ᱞᱟᱹᱭ ᱛᱮᱠᱚ ᱵᱟᱰᱟᱭᱟ ᱛᱚ ᱚᱠᱟ ᱠᱚᱱᱟ ᱨᱮ ᱢᱮᱱᱟᱜᱼᱟ᱾ ᱛᱚ ᱵᱚᱸᱜᱟ ᱵᱩᱨᱩ ᱢᱟᱠᱚ ᱥᱟᱵ ᱠᱤᱫᱤᱧ, ᱟᱨ ᱱᱮᱸᱰᱟ ᱵᱟᱹᱧ ᱮᱢ ᱫᱟᱲᱮᱭᱟᱠᱚ ᱠᱟᱱᱟ᱾ ᱵᱟᱹᱧ ᱮᱢᱟᱣᱟᱠᱚ ᱠᱟᱱ ᱠᱷᱟᱡ ᱞᱚᱞᱚ ᱪᱩᱞᱦᱟᱹ ᱨᱮᱧ ᱫᱮᱡ ᱮᱱᱟ᱾ ᱞᱮᱵᱮᱫ ᱠᱟᱹᱱᱟᱹᱧ, ᱱᱮᱸᱰᱟ ᱵᱟᱹᱧ ᱮᱢ ᱫᱟᱲᱮᱭᱟᱜ ᱠᱟᱱᱟ, ᱡᱟᱭᱜᱟ ᱵᱟᱹᱧ ᱧᱮᱞ ᱠᱟᱫᱟ᱾ ᱪᱤᱠᱟᱛᱮᱧ, ᱚᱠᱟᱨᱮ ᱢᱮᱱᱟᱜᱼᱟ, ᱵᱟᱹᱱᱩᱜᱼᱟ, ᱪᱤᱠᱟᱛᱮᱧ ᱪᱟᱞᱟᱜᱼᱟ? ᱛᱚ ᱪᱩᱞᱦᱟᱹ ᱨᱮᱧ ᱫᱮᱡ ᱠᱟᱱ ᱛᱟᱦᱮᱸᱜᱼᱟ ᱥᱩᱠᱚᱞᱵᱟᱨ ᱫᱤᱱ, ᱟᱨ ᱡᱟᱸᱜᱟ ᱞᱚᱜ ᱠᱟᱱ ᱛᱤᱧᱟᱹ᱾ ᱛᱚ ᱱᱮᱸᱰᱟ ᱵᱟᱹᱧ ᱮᱢ ᱫᱟᱲᱮᱭᱟᱠᱚ ᱠᱟᱱᱛᱮ ᱵᱟᱹᱧ ᱯᱷᱮᱰ ᱫᱟᱲᱮᱭᱟᱜ ᱠᱟᱱᱟ᱾ ᱟᱪᱪᱷᱟ, ᱢᱟᱱᱮ ᱵᱟᱢ ᱛᱚ ᱟᱬᱜᱚ ᱫᱟᱲᱮᱭᱟᱜ ᱠᱟᱱᱟ᱾ ᱵᱟᱹᱧ ᱤᱭᱟᱹ ᱫᱟᱲᱮᱭᱟᱜᱼᱟ᱾ ᱟᱫᱚ ᱜᱚᱜᱚ ᱵᱟᱵᱟᱧ ᱢᱮᱛᱟ ᱠᱚ ᱠᱟᱱᱟ, ᱡᱩᱫᱤ ᱱᱮᱸᱰᱟ ᱯᱮ ᱤᱢᱟᱹᱧ ᱠᱟᱱ ᱠᱷᱟᱡ, ᱢᱟᱥᱮ ᱛᱚᱵᱮ ᱫᱤᱱ ᱵᱟᱪᱷᱟᱣᱟᱹᱧ ᱯᱮ, ᱤᱧ ᱚᱠᱟ ᱫᱤᱱᱤᱧ ᱪᱟᱞᱟᱜᱼᱟ᱾ ᱟᱫᱚ ᱠᱚ ᱞᱟᱹᱭ ᱟᱹᱫᱤᱧᱟ ᱥᱩᱠᱚᱞᱵᱟᱨ ᱨᱮ 19 ᱛᱟᱹᱨᱤᱠᱷ ᱫᱤᱱ ᱦᱩᱭᱩᱜᱚᱜ ᱠᱟᱱᱟ᱾ ᱟᱨ ᱥᱚᱱᱤᱵᱟᱨ ᱨᱮᱢ ᱨᱟᱠᱟᱵᱚᱜᱼᱟ ᱵᱩᱨᱩ, ᱟᱨ ᱟᱴᱷᱣᱟᱨ ᱦᱤᱞᱳᱜ ᱫᱤᱱ ᱨᱮ ᱟᱢᱮᱢ ᱵᱚᱸᱜᱟ ᱵᱩᱨᱩᱭᱟ, ᱟᱪᱪᱷᱟ, ᱟᱢᱨᱮᱱ ᱪᱮᱞᱟ ᱱᱤᱭᱟᱹᱛᱮ᱾ ᱛᱚ ᱞᱩᱜᱩ ᱵᱩᱨᱩᱧ ᱦᱮᱡ ᱮᱱᱟ᱾ ᱛᱟᱨᱮ ᱨᱩᱣᱟᱹᱲ ᱥᱮᱱ ᱮᱱ ᱠᱷᱟᱡ ᱤᱧ ᱛᱟᱭᱚᱢ ᱛᱮ ᱢᱟᱨᱟᱝ ᱵᱩᱨᱩ ᱨᱮᱱ ᱡᱟᱦᱮᱨ ᱟᱭᱳ ᱜᱚᱸᱥᱟᱭ ᱮᱨᱟ ᱠᱤᱱ ᱥᱟᱵ ᱠᱤᱫᱤᱧᱟ᱾ ᱟᱪᱪᱷᱟ᱾ ᱛᱚ ᱢᱤᱛᱟᱹᱧ ᱠᱟᱱᱟ ᱠᱤᱱ, ᱫᱮᱞᱟ ᱜᱚᱜᱚ, ᱟᱢ ᱫᱚ ᱫᱤᱥᱚᱢ ᱠᱟᱹᱢᱨᱩ ᱜᱩᱨᱩ ᱠᱟᱱᱟᱢ᱾ ᱛᱚ ᱟᱞᱮ ᱡᱟᱦᱮᱨ ᱟᱭᱳ ᱜᱚᱸᱥᱟᱭ ᱮᱨᱟ ᱡᱤᱭᱚᱱ ᱠᱚ ᱛᱚᱞ ᱠᱮᱫ ᱞᱮᱭᱟ᱾ ᱛᱚ ᱟᱞᱮᱭᱟᱜ ᱛᱚᱞ ᱵᱟᱵᱮᱨ ᱫᱚ ᱚᱠᱚᱭ ᱨᱟᱲᱟᱭᱟ? ᱛᱚ ᱚᱸᱰᱮ ᱦᱚᱸ ᱤᱧ ᱪᱤᱱᱛᱟᱹ ᱜᱤᱧ ᱵᱩᱡᱷᱟᱹᱣ ᱫᱟ, ᱚᱠᱟ ᱡᱟᱭᱜᱟ ᱨᱮᱠᱚ ᱢᱮᱛᱟᱜ ᱠᱟᱱᱟ ᱢᱟᱨᱟᱝ ᱵᱩᱨᱩ, ᱵᱟᱹᱧ ᱞᱟᱹᱭ ᱫᱟᱲᱮᱭᱟᱜ ᱠᱟᱱᱟ᱾ ᱛᱚ ᱚᱱᱟ ᱛᱤ ᱜᱮ ᱩᱫᱩᱜ ᱮᱱ ᱛᱤᱧᱟᱹ, ᱢᱤᱛᱟᱹᱧ ᱠᱟᱱᱟ ᱠᱚ, ᱧᱟᱢᱟᱢ ᱦᱟᱸᱜ᱾ ᱟᱨ ᱛᱤ ᱦᱮᱡ ᱮᱱ ᱛᱤᱧᱟᱹ ᱵᱚᱞᱮ ᱱᱚᱣᱟ ᱠᱚᱱᱟ ᱱᱚᱣᱟ ᱡᱟᱭᱜᱟ ᱨᱮ ᱢᱮᱱᱟᱜᱼᱟ ᱢᱟᱨᱟᱝ ᱵᱩᱨᱩ᱾ ᱢᱟᱨᱟᱝ ᱵᱩᱨᱩ ᱫᱚ᱾ ᱛᱚ ᱪᱮᱫ ᱞᱮᱠᱟᱢ ᱪᱟᱞᱟᱜᱼᱟ? ᱟᱢ ᱫᱚ ᱥᱮᱫᱟᱭ ᱨᱮᱱ ᱜᱚᱜᱚ ᱵᱟᱵᱟ ᱪᱮᱫ ᱞᱮᱠᱟ ᱠᱚ ᱵᱟᱸᱫᱮ ᱞᱮᱱᱟ, ᱯᱟᱹᱧᱪᱤ ᱯᱟᱲᱦᱟᱴ, ᱯᱟᱹᱧᱪᱤ ᱰᱮᱸᱜᱟ, ᱟᱨ ᱱᱚᱝᱠᱟ ᱮᱠᱮᱱ ᱡᱟᱸᱜᱟ ᱜᱮ, ᱵᱚᱞᱮ ᱪᱟᱯᱚᱞ ᱪᱟᱹᱴᱠᱤ ᱫᱚ ᱵᱟᱝ᱾ ᱟᱯᱮ ᱫᱚ ᱥᱮᱫᱟᱭ ᱞᱮᱠᱟ, ᱥᱮᱫᱟᱭ ᱥᱟᱯᱟᱵ ᱜᱮ᱾ ᱟᱫᱚ ᱞᱩᱜᱩᱵᱩᱨᱩ ᱠᱷᱚᱡ ᱨᱩᱣᱟᱹᱲ ᱠᱟᱛᱮ ᱢᱟᱨᱟᱝ ᱵᱩᱨᱩᱧ ᱪᱟᱞᱟᱣᱱᱟ᱾ ᱛᱚ ᱢᱟᱨᱟᱝ ᱵᱩᱨᱩ ᱠᱷᱚᱡ ᱨᱩᱣᱟᱹᱲ ᱠᱟᱛᱮ ᱛᱚᱵᱮ ᱱᱚᱰᱮ ᱛᱩᱯᱩᱱᱤ ᱱᱟᱹᱭ ᱜᱷᱟᱴ ᱨᱮᱱ ᱜᱚᱜᱚ ᱵᱟᱵᱟ ᱠᱚ ᱥᱟᱵ ᱠᱤᱫᱤᱧᱟ᱾ ᱟᱪᱪᱷᱟ᱾ ᱛᱚ ᱛᱩᱯᱩᱱᱤ ᱱᱟᱹᱭ ᱜᱷᱟᱴ ᱦᱚᱸ ᱵᱟᱹᱧ ᱧᱮᱞ ᱠᱟᱫᱟ᱾ ᱵᱟᱹᱧ ᱧᱮᱞᱮᱫ ᱠᱷᱟᱡ ᱢᱤᱫ ᱵᱚᱪᱷᱚᱨ ᱫᱤᱱ ᱠᱷᱚᱡ ᱤᱧ ᱨᱟᱜ ᱮᱫ ᱛᱟᱦᱮᱸᱜᱼᱟ᱾ ᱠᱩᱞᱤ ᱵᱟᱲᱟᱭᱮᱫ ᱠᱚᱣᱟᱹᱧ ᱚᱠᱟᱨᱮ, ᱚᱠᱟᱨᱮ ᱦᱩᱭᱩᱜᱼᱟ, ᱟᱞᱮ ᱫᱤᱥᱚᱢ ᱨᱮᱱ ᱜᱚᱜᱚ ᱵᱟᱵᱟ ᱛᱟᱠᱚ ᱞᱟᱹᱭ ᱛᱮᱠᱚ ᱵᱟᱰᱟᱭᱟ, ᱥᱮᱨᱮᱧ ᱛᱮᱠᱚ ᱵᱟᱰᱟᱭᱟ᱾ ᱛᱚ ᱛᱩᱯᱩᱱᱤ ᱜᱷᱟᱴ ᱢᱮᱱᱟᱜᱼᱟ, ᱪᱟᱹᱭ ᱪᱟᱢᱯᱟ ᱜᱟᱲ ᱨᱮ ᱡᱚᱱᱚᱢ ᱛᱟᱵᱚᱱ, ᱟᱨ ᱛᱩᱯᱩᱱᱤ ᱜᱷᱟᱴ ᱫᱚ ᱟᱵᱚᱣᱟᱜ ᱠᱟᱱᱟ᱾ ᱟᱵᱚᱣᱟᱜ ᱠᱟᱱᱟ᱾ ᱛᱚ ᱠᱩᱞᱤ ᱵᱟᱲᱟ ᱨᱮ ᱚᱠᱚᱭ ᱦᱚᱸ ᱵᱟᱭ ᱞᱟᱹᱭ ᱫᱟᱲᱮᱭᱟᱜ ᱠᱟᱱᱟ᱾ ᱛᱚ ᱚᱸᱰᱮ ᱵᱚᱸᱜᱟ ᱵᱩᱨᱩᱧ ᱢᱮᱛᱟ ᱠᱚ ᱠᱟᱱᱟ, ᱚᱠᱚᱭ ᱦᱚᱸ ᱢᱟ ᱵᱟᱠᱚ ᱞᱟᱹᱭ ᱫᱟᱲᱮᱭᱟᱜ ᱠᱟᱱᱟ, ᱤᱧ ᱪᱤᱠᱟᱛᱤᱧ ᱪᱟᱞᱟᱣ ᱠᱚᱜᱼᱟ, ᱤᱧ ᱵᱟᱹᱧ ᱪᱟᱞᱟᱜᱼᱟ᱾ ᱛᱚ ᱢᱤᱫ ᱵᱚᱪᱷᱚᱨ ᱫᱤᱱ ᱠᱷᱚᱡ ᱵᱚᱸᱜᱟ ᱵᱩᱨᱩᱧ ᱮᱲᱮ ᱟᱹᱜᱩ ᱞᱮᱫ ᱠᱚᱣᱟ᱾ ᱟᱪᱪᱷᱟ᱾ ᱟᱨᱤᱧ ᱢᱮᱛᱟᱜ ᱠᱚᱣᱟ, ᱤᱧ ᱛᱩᱯᱩᱱᱤ ᱵᱚᱫᱚᱞ ᱛᱮ ᱱᱤᱭᱟᱹ ᱜᱟᱭᱟ ᱜᱟᱝᱜᱟ, ᱱᱚᱣᱟ ᱟᱞᱮ ᱜᱤᱧ, ᱦᱮᱸ, ᱱᱚᱰᱮ ᱜᱤᱧ ᱵᱚᱸᱜᱟᱜᱼᱟ ᱟᱨ ᱱᱚᱰᱮ ᱜᱤᱧ ᱩᱢᱟ᱾ ᱛᱚ ᱟᱹᱰᱤ ᱜᱮ ᱵᱚᱸᱜᱟ ᱵᱩᱨᱩᱧ ᱮᱲᱮ ᱠᱮᱫ ᱠᱚ ᱠᱷᱟᱡ, ᱤᱧ ᱪᱟᱨᱚ ᱯᱟᱠᱟᱭᱤᱧ ᱛᱚᱞ ᱮᱥᱮᱫ ᱮᱱᱟ᱾ ᱟᱪᱪᱷᱟ᱾ ᱛᱚ ᱪᱟᱨᱚ ᱯᱟᱠᱟᱧ ᱛᱚᱞ ᱮᱥᱮᱫ ᱮᱱ ᱥᱮ, ᱟᱞᱮ ᱥᱮᱫ ᱪᱟᱨᱚ ᱯᱟᱠᱟᱭ ᱛᱮ ᱜᱟᱰᱟ ᱢᱮᱱᱟᱜᱼᱟ᱾ ᱛᱚ ᱤᱧ ᱚᱠᱟ ᱛᱮᱜᱮ ᱵᱟᱹᱧ ᱥᱮᱱ ᱫᱟᱲᱮᱭᱟᱜ ᱠᱟᱱᱟ, ᱯᱩᱨᱩᱵ ᱛᱮᱦᱚᱸ ᱵᱟᱹᱧ ᱥᱮᱱ ᱫᱟᱲᱮᱭᱟᱜ ᱠᱟᱱᱟ, ᱯᱚᱪᱷᱤᱢ ᱛᱮᱦᱚᱸ ᱵᱟᱹᱧ ᱥᱮᱱ ᱫᱟᱲᱮᱭᱟᱜ ᱠᱟᱱᱟ, ᱩᱛᱛᱚᱨ ᱛᱮᱦᱚᱸ ᱵᱟᱹᱧ ᱥᱮᱱ ᱫᱟᱲᱮᱭᱟᱜ ᱠᱟᱱᱟ, ᱫᱚᱠᱠᱷᱤᱱ ᱛᱮᱦᱚᱸ ᱵᱟᱹᱧ ᱥᱮᱱ ᱫᱟᱲᱮᱭᱟᱜ ᱠᱟᱱᱟ᱾ ᱡᱚᱠᱷᱚᱱ ᱜᱟᱹᱰᱤ ᱪᱮᱛᱟᱱ ᱛᱮᱧ ᱪᱟᱞᱟᱜ ᱨᱮᱦᱚᱸ ᱟᱹᱰᱤ ᱠᱟᱡᱟᱠ ᱤᱧ ᱨᱟᱜᱟ, ᱚᱸᱰᱮᱧ ᱦᱚᱦᱚ ᱟᱹᱠᱤᱱᱟ, "ᱮ ᱜᱳ, ᱮ ᱵᱟ᱾" ᱛᱚ ᱟᱹᱰᱤ ᱢᱩᱥᱠᱤᱞᱤᱧ ᱵᱩᱡᱷᱟᱹᱣᱟ᱾ ᱟᱨ ᱚᱱᱠᱟ ᱟᱭᱢᱟ ᱰᱷᱮᱨ ᱢᱟᱱᱣᱟ ᱪᱮᱞᱟ ᱢᱮᱱᱟᱜ ᱠᱚᱛᱤᱧᱟ, ᱫᱩᱠᱩᱜ ᱟᱠᱚ, ᱠᱷᱚᱡᱮᱧ ᱟᱠᱚ᱾ ᱩᱱᱠᱩᱧ ᱢᱮᱛᱟ ᱠᱚᱣᱟ, "ᱤᱧ ᱪᱤᱠᱟᱛᱤᱧ ᱪᱟᱞᱟᱣ ᱠᱚᱜᱼᱟ? ᱤᱧ ᱜᱟᱰᱟ ᱵᱟᱹᱧ ᱯᱟᱨᱚᱢ ᱫᱟᱲᱮᱭᱟᱜ ᱠᱟᱱᱟ, ᱤᱧ ᱛᱩᱯᱩᱱᱤ ᱨᱮ ᱱᱟᱹᱭ ᱜᱷᱟᱴ ᱨᱮ ᱵᱟᱹᱧ ᱩᱢ ᱞᱮᱱ ᱠᱷᱟᱡ ᱟᱨ ᱤᱧ ᱵᱟᱹᱧ ᱥᱮᱱ ᱫᱟᱲᱮᱭᱟᱜ ᱠᱟᱱᱟ᱾" ᱟᱫᱚ ᱛᱤᱦᱤᱧ ᱛᱩᱯᱩᱱᱤ ᱞᱟᱹᱜᱤᱫ ᱛᱮ ᱢᱤᱫ ᱢᱟᱥ ᱫᱤᱱ ᱠᱷᱚᱡ ᱤᱧ ᱵᱮᱜᱚᱨ ᱰᱟᱹᱵᱽᱨᱟᱹ ᱱᱟᱠᱲᱟᱧ ᱛᱟᱦᱮᱸ ᱞᱮᱱᱟ᱾ ᱵᱟᱹᱧ ᱦᱮᱡ ᱫᱟ, ᱵᱟᱠᱚ ᱰᱟᱹᱵᱽᱨᱟᱹ ᱱᱟᱠᱲᱟ ᱦᱚᱪᱚᱧ ᱠᱟᱱᱟ᱾ ᱰᱟᱹᱵᱽᱨᱟᱹ ᱱᱟᱠᱲᱟᱜ ᱠᱟᱱ ᱠᱷᱟᱡ ᱜᱤᱧ ᱨᱩᱣᱟᱹᱜ ᱠᱟᱱᱟ᱾ ᱟᱪᱪᱷᱟ᱾ ᱛᱚ ᱚᱱᱟᱛᱮ ᱛᱮᱦᱮᱧ ᱜᱚᱜᱚ ᱵᱟᱵᱟ ᱠᱚ ᱢᱤᱛᱟᱹᱧ ᱠᱟᱱᱟ, "ᱟᱢ ᱛᱩᱯᱩᱱᱤ ᱪᱟᱞᱟᱜ ᱛᱮᱜᱮ ᱞᱟᱜᱟᱣ ᱟᱢᱟ᱾" ᱛᱚ ᱛᱮᱦᱮᱧ ᱛᱩᱯᱩᱱᱤ ᱛᱮᱦᱮᱧ ᱠᱚ ᱱᱮᱰᱟᱣ ᱫᱤᱧᱟ, ᱥᱟᱱ ᱵᱷᱟᱫᱚᱨ ᱱᱤᱭᱟᱹ ᱵᱟᱨᱭᱟ ᱪᱟᱸᱫᱳ ᱵᱷᱤᱛᱨᱤ ᱨᱮ ᱟᱢ ᱪᱟᱞᱟᱜ ᱞᱟᱜᱟᱣ ᱟᱢᱟ᱾ ᱛᱚ ᱟᱹᱰᱤ ᱢᱩᱥᱠᱤᱞ ᱜᱤᱧ ᱵᱩᱡᱷᱟᱹᱣᱮᱫ ᱛᱟᱦᱮᱸᱜᱼᱟ, ᱪᱤᱠᱟ ᱞᱮᱠᱟᱛᱤᱧ ᱪᱟᱞᱟᱜᱼᱟ? ᱟᱨ ᱤᱧ ᱵᱟᱹᱧ ᱛᱟᱦᱮᱸ ᱫᱟᱲᱮᱭᱟᱜ ᱠᱟᱱᱟ᱾ ᱵᱤᱪ ᱵᱤᱪ ᱨᱮ ᱟᱫᱚ ᱧᱤᱫᱟᱹ ᱥᱮᱫ ᱤᱧ ᱰᱟᱹᱵᱽᱨᱟᱹᱜᱼᱟ, ᱥᱤᱧ ᱪᱟᱸᱫᱳ ᱴᱷᱮᱡ ᱵᱟᱹᱧ ᱧᱮᱞ ᱦᱚᱪᱚᱜᱼᱟ᱾ ᱠᱚᱭ ᱠᱟᱛᱮ ᱤᱧ ᱰᱟᱹᱵᱽᱨᱟᱹᱜᱼᱟ᱾ ᱮᱱᱦᱚᱸ ᱟᱢ ᱪᱟᱞᱟᱜ ᱞᱟᱜᱟᱣ ᱟᱢᱟ᱾ ᱟᱫᱚ ᱫᱤᱱ ᱠᱚ ᱵᱟᱪᱷᱟᱣ ᱫᱤᱧᱟ, ᱥᱩᱠᱚᱞᱵᱟᱨ ᱨᱮ ᱪᱟᱞᱟᱜ ᱢᱮ, ᱥᱟᱱᱤᱪᱟᱨ ᱨᱮ ᱛᱤᱭᱟᱹᱜ ᱢᱮ᱾ ᱟᱨ ᱟᱞᱮ ᱵᱚᱸᱜᱟ ᱵᱩᱨᱩ ᱛᱩᱯᱩᱱᱤ ᱱᱟᱹᱭ ᱜᱷᱟᱴ ᱨᱮᱞᱮ ᱛᱚᱞ ᱜᱮᱭᱟ᱾ ᱛᱚ ᱛᱚᱞ ᱠᱷᱚᱡ ᱦᱚᱸᱢ ᱨᱟᱲᱟ ᱞᱮᱭᱟ, ᱟᱨ ᱟᱯᱮ ᱦᱚᱸᱯᱮ ᱨᱟᱲᱟᱜᱼᱟ, ᱟᱨ ᱟᱯᱮ ᱦᱚᱸ ᱟᱥᱤᱨᱵᱟᱫᱽ ᱯᱮ ᱧᱟᱢᱟ, ᱟᱨ ᱟᱞᱮ ᱵᱚᱸᱜᱟ ᱵᱩᱨᱩ ᱦᱚᱸ ᱟᱥᱤᱨᱵᱟᱫᱽ ᱞᱮ ᱧᱟᱢᱟ᱾ ᱟᱫᱚ ᱚᱱᱟᱛᱮ, ᱚᱱᱟ ᱞᱮᱠᱟᱛᱮ ᱛᱮᱦᱮᱧ ᱫᱚᱧ ᱥᱚᱦᱚᱨ ᱥᱮᱴᱮᱨᱱᱟ ᱤᱧ ᱨᱮᱱ ᱪᱮᱞᱟ ᱱᱤᱭᱮᱛᱮ᱾ ᱤᱧ ᱨᱮᱱ ᱪᱮᱞᱟ ᱫᱚ ᱟᱹᱰᱤ ᱥᱟᱸᱜᱮ ᱢᱮᱱᱟᱜ ᱠᱚᱣᱟ, ᱵᱤᱦᱟᱨ, ᱵᱟᱝᱜᱟᱞ, ᱱᱮᱯᱟᱞ ᱠᱚᱨᱮᱱ, ᱟᱥᱟᱢ ᱠᱚᱨᱮᱱ ᱜᱚᱴᱟ ᱢᱮᱱᱟᱜ ᱠᱚᱣᱟ᱾ ᱟᱫᱚ ᱛᱮᱦᱮᱧ ᱫᱚ ᱛᱷᱚᱲᱟ ᱜᱮᱞᱮ ᱦᱮᱡ ᱠᱟᱱᱟ᱾ ᱟᱨ ᱵᱟᱠᱷᱟᱡ ᱞᱮ ᱟᱹᱰᱤ ᱥᱟᱸᱜᱮᱭᱟ ᱟᱞᱮ ᱫᱚ᱾ ᱟᱪᱪᱷᱟ, ᱟᱫᱚ ᱟᱹᱰᱤ ᱥᱟᱸᱜᱮ ᱟᱞᱮ᱾ ᱟᱪᱪᱷᱟ, ᱢᱮᱱᱠᱷᱟᱱ ᱡᱟᱦᱟᱸ ᱜᱚᱜᱚ ᱵᱟᱵᱟ ᱵᱮᱱ ᱞᱟᱹᱭᱮᱫᱟ, ᱟᱫᱚ ᱩᱱᱠᱩ ᱫᱚ ᱠᱷᱟᱹᱞᱤ ᱪᱟᱞᱟᱜ ᱥᱩᱢᱩᱝ ᱠᱚ ᱞᱟᱹᱭᱟᱢ ᱠᱟᱱᱟ ᱥᱮ ᱟᱨᱦᱚᱸ ᱪᱮᱫ ᱠᱚᱠᱚ ᱞᱟᱹᱭᱮᱫᱟ? ᱞᱟᱹᱭᱟᱹᱧ ᱠᱟᱱᱟ ᱠᱚ, "ᱰᱟᱹᱵᱽᱨᱟᱹᱜ ᱢᱮ, ᱱᱟᱠᱲᱟᱜ ᱢᱮ, ᱟᱞᱮ ᱞᱟᱹᱜᱤᱫ ᱵᱚᱸᱜᱟ ᱵᱩᱨᱩᱭ ᱢᱮ᱾" ᱛᱚ ᱠᱤᱪᱨᱤᱡ ᱠᱚ, ᱠᱷᱟᱹᱰᱩᱣᱟᱹᱜ ᱠᱚ, ᱛᱷᱟᱹᱨᱤ ᱠᱚ, ᱵᱟᱹᱴᱤ ᱠᱚ ᱫᱟᱱ ᱢᱮ᱾ ᱟᱭᱢᱟ ᱠᱤᱪᱷᱩ ᱫᱩᱠ ᱠᱤᱱ ᱤᱢᱟᱹᱧ ᱠᱟᱱᱟ, ᱨᱟᱜ ᱠᱤᱱ ᱤᱢᱟᱹᱧ ᱠᱟᱱᱟ᱾ ᱦᱮᱸ, ᱢᱮᱱᱠᱷᱟᱱ ᱟᱹᱰᱤ ᱯᱩᱥᱴᱟᱹᱣ ᱥᱟᱺᱦᱤᱡ ᱞᱟᱹᱭ ᱢᱮ, ᱪᱮᱫ ᱠᱚᱠᱚ ᱞᱟᱹᱭᱮᱫᱟ ᱟᱵᱚᱨᱮᱱ ᱵᱚᱸᱜᱟ ᱵᱩᱨᱩ? ᱛᱚ ᱟᱵᱚᱨᱮᱱ ᱵᱚᱸᱜᱟ ᱵᱩᱨᱩ ᱠᱚ ᱞᱟᱹᱭᱮᱫᱟ, ᱛᱚ ᱦᱟᱨᱮᱠ ᱴᱤ ᱟᱵᱚ ᱥᱟᱱᱛᱟᱞ ᱛᱤᱱᱟᱹᱜ ᱢᱮᱱᱟᱜ ᱵᱚᱱᱟ, ᱡᱚᱛᱚ ᱥᱟᱱᱛᱟᱞ ᱜᱮ ᱵᱚᱞᱮ ᱟᱵᱚ ᱛᱩᱯᱩᱱᱤ ᱨᱮ ᱩᱢᱩᱜ ᱡᱟᱹᱨᱩᱲᱟ᱾ ᱟᱪᱪᱷᱟ᱾ ᱵᱚᱪᱷᱚᱨ ᱨᱮ ᱢᱤᱫ ᱫᱷᱚᱢ ᱩᱢᱩᱜ ᱡᱟᱹᱨᱩᱲᱟ ᱟᱵᱚᱣᱟᱜ ᱥᱟᱱᱛᱟᱞ᱾ ᱟᱨ ᱱᱤᱭᱟᱹ ᱱᱟᱹᱭ ᱜᱟᱰᱟ ᱛᱩᱯᱩᱱᱤ ᱨᱟᱡᱽ ᱨᱟᱯᱟᱜ ᱨᱮ ᱚᱠᱚᱭ ᱠᱚ ᱛᱮᱦᱮᱧ ᱡᱤᱭᱚᱱ ᱠᱚ ᱫᱚᱠᱷᱚᱞ ᱠᱟᱜᱼᱟ, ᱱᱩᱠᱩ ᱫᱚᱠᱷᱚᱞ ᱡᱤᱭᱚᱱ ᱛᱮᱦᱮᱧ ᱠᱷᱚᱡ ᱫᱚ ᱤᱧ ᱫᱚᱧ ᱞᱟᱜᱟ ᱪᱟᱵᱟ ᱠᱚᱣᱟ᱾ ᱛᱮᱦᱮᱧ ᱠᱷᱚᱡ ᱫᱚ ᱱᱩᱠᱩ ᱡᱤᱭᱚᱱ ᱫᱚ ᱵᱟᱹᱧ ᱛᱟᱦᱮᱸ ᱦᱚᱪᱚ ᱠᱚᱣᱟ᱾ ᱟᱨ ᱢᱟᱨᱟᱝ ᱵᱩᱨᱩ ᱨᱮᱱ ᱜᱚᱜᱚ ᱦᱚᱸᱧ ᱞᱟᱲᱟᱭᱮᱭᱟ, 5 ᱵᱚᱪᱷᱚᱨ ᱫᱤᱱᱤᱧ ᱪᱟᱞᱟᱜᱼᱟ, ᱟᱨ ᱡᱟᱦᱮᱨ ᱮᱨᱟᱭ ᱛᱚᱞ ᱠᱟᱱᱟ, ᱩᱱᱤ ᱦᱚᱸᱧ ᱞᱟᱲᱟᱭᱮᱭᱟ᱾ ᱟᱨ ᱛᱮᱦᱮᱧ ᱛᱩᱯᱩᱱᱤ ᱜᱷᱟᱴ ᱨᱮᱱ ᱱᱚᱣᱟ ᱠᱚᱨᱮ ᱚᱠᱚᱭ ᱠᱚ ᱫᱚᱠᱷᱚᱞ ᱠᱟᱫᱟ, ᱩᱱᱠᱩ ᱦᱚᱸ ᱤᱧ ᱥᱮᱴᱮᱨ ᱞᱮᱱ ᱠᱷᱟᱡ ᱟᱠᱚ ᱛᱮᱜᱮ ᱛᱮᱦᱮᱧ ᱡᱟᱭᱜᱟ ᱠᱚ ᱟᱲᱟᱜ ᱜᱤᱰᱤ ᱠᱟᱜᱼᱟ᱾ ᱟᱪᱪᱷᱟ᱾ ᱛᱮᱦᱮᱧ ᱤᱧᱟᱹᱜ ᱦᱚᱲᱢᱚ ᱨᱮ ᱟᱹᱰᱤ ᱰᱷᱮᱨ ᱫᱮᱵᱽᱜᱩᱱ, ᱵᱚᱸᱜᱟ ᱵᱩᱨᱩ, ᱥᱤᱧ ᱪᱟᱸᱫᱚ, ᱧᱤᱫᱟᱹ ᱪᱟᱸᱫᱚ, ᱥᱟᱱᱟᱢ ᱢᱮᱱᱟᱜ ᱠᱚᱣᱟ᱾ ᱟᱪᱪᱷᱟ᱾ ᱛᱚ ᱚᱱᱟ ᱞᱮᱠᱟᱛᱮ ᱤᱧ ᱫᱚ ᱛᱮᱦᱮᱧ ᱵᱟᱹᱧ ᱴᱟᱨᱦᱟᱣ ᱟᱠᱟᱱᱟ ᱟᱨ ᱛᱮᱦᱮᱧ ᱦᱚᱲᱢᱚ ᱡᱤᱣᱤ ᱚᱨᱚᱜ ᱠᱟᱱ ᱛᱤᱧᱟᱹ, ᱟᱹᱰᱤ ᱟᱸᱴ ᱢᱚᱱ ᱟᱨ ᱦᱚᱲᱢᱚ ᱴᱟᱱᱟᱜ ᱠᱟᱱ ᱛᱤᱧᱟᱹ᱾ ᱛᱚ ᱡᱚᱛᱚ ᱜᱮ ᱛᱮᱦᱮᱧ ᱚᱱᱟᱛᱮ ᱟᱯᱮ ᱴᱷᱮᱡ ᱠᱷᱚᱡ ᱦᱚᱸ ᱱᱮᱦᱚᱨ ᱡᱚᱦᱟᱨ ᱠᱟᱹᱧ ᱠᱷᱚᱡᱚᱜ ᱠᱟᱱᱟ᱾ ᱟᱨ ᱤᱱᱟᱹᱜ ᱜᱤᱧ ᱞᱟᱹᱭᱟ ᱜᱚ᱾ ᱟᱪᱪᱷᱟ, ᱟᱪᱪᱷᱟ, ᱦᱟᱯᱮ ᱟᱨ ᱢᱤᱫ ᱠᱟᱹᱴᱤᱡ ᱟᱜ ᱠᱩᱞᱤ ᱵᱮᱱᱟ᱾ ᱟᱵᱚᱨᱮᱱ ᱵᱚᱸᱜᱟ ᱵᱩᱨᱩ ᱟᱨ ᱡᱟᱦᱟᱱᱟᱜ ᱪᱤᱡᱽ ᱛᱮᱠᱚ ᱟᱹᱲᱤᱥ ᱟᱠᱟᱱᱟ ᱥᱮ ᱪᱮᱫ ᱞᱮᱠᱟ ᱦᱟᱸᱜ? ᱵᱟᱠᱚ ᱟᱹᱲᱤᱥ ᱟᱠᱟᱱᱟ ᱜᱚ, ᱟᱵᱚ ᱞᱟᱹᱜᱤᱫ ᱛᱮᱫᱚ᱾ ᱛᱚ ᱩᱱᱠᱩ ᱠᱚ ᱢᱮᱱᱫᱟ, ᱟᱯᱮᱭᱟᱜ ᱡᱟᱭᱜᱟ ᱨᱮ ᱛᱮᱦᱮᱧ ᱮᱴᱟᱜ ᱡᱟᱹᱛ ᱯᱮ ᱵᱚᱞᱚ ᱦᱚᱪᱚ ᱠᱮᱫ ᱠᱚᱣᱟ, ᱟᱯᱮ ᱯᱮ ᱨᱮᱡ ᱦᱚᱪᱚᱜ ᱠᱟᱱᱟ᱾ ᱱᱤᱭᱟᱹ ᱠᱟᱛᱷᱟ ᱠᱚ ᱢᱮᱱᱫᱟ᱾ ᱟᱨ ᱢᱟᱨᱟᱝ ᱵᱩᱨᱩᱭ ᱢᱮᱱᱫᱟ ᱥᱮ ᱱᱚᱰᱮ ᱨᱟᱡᱟᱯᱯᱟ ᱨᱮᱱ ᱢᱮᱱᱫᱟ ᱥᱮ ᱞᱩᱜᱩ ᱵᱩᱨᱩ ᱨᱮᱱᱮ ᱢᱮᱱᱫᱟ? ᱞᱩᱜᱩ ᱵᱩᱨᱩ ᱨᱮᱱ ᱦᱚᱸᱭ ᱢᱮᱱᱫᱟ ᱨᱮᱡ ᱦᱚᱪᱚᱜ ᱠᱟᱱᱟ ᱯᱮ, ᱢᱟᱨᱟᱝ ᱵᱩᱨᱩ ᱨᱮᱱ ᱦᱚᱸᱭ ᱢᱮᱱᱫᱟ ᱫᱚᱠᱷᱚᱞ ᱦᱚᱪᱚᱜ ᱠᱟᱱᱟ ᱯᱮ, ᱟᱨ ᱛᱩᱯᱩᱱᱤ ᱱᱟᱹᱭ ᱜᱟᱰᱟ ᱨᱮᱱ ᱦᱚᱸᱭ ᱢᱮᱱᱫᱟ ᱟᱯᱮ ᱯᱮ ᱨᱮᱡ ᱦᱚᱪᱚᱜ ᱠᱟᱱᱟ᱾ ᱟᱫᱚ ᱛᱤᱦᱤᱧ ᱟᱵᱚᱣᱟᱜ ᱡᱟᱭᱜᱟ ᱠᱟᱱᱟ, ᱟᱵᱚᱣᱟᱜ ᱜᱟᱲ ᱠᱟᱱᱟ, ᱟᱵᱚ ᱵᱚᱱ ᱫᱚᱠᱷᱚᱞ ᱨᱩᱣᱟᱹᱲᱟ ᱥᱟᱱᱟᱢ ᱫᱤᱥᱚᱢ ᱢᱟᱱᱣᱟ ᱥᱟᱱᱛᱟᱞ ᱦᱚᱯᱚᱱ ᱛᱮ᱾ ᱱᱤᱭᱟᱹᱜᱤᱧ ᱞᱟᱹᱭ ᱠᱮᱫᱟ, ᱡᱚᱦᱟᱨ᱾ ᱡᱟᱭᱦᱳᱠ ᱫᱤᱥᱚᱢ ᱦᱚᱲ, ᱟᱹᱰᱤ ᱥᱟᱹᱨᱤ ᱠᱟᱛᱷᱟ ᱠᱟᱱᱟ ᱡᱟᱦᱟᱸ ᱟᱵᱚ ᱵᱚᱱ ᱢᱮᱱ ᱮᱫᱟ᱾ ᱤᱧ ᱦᱚᱸ ᱟᱭᱢᱟ ᱤᱧᱟᱹᱜ ᱵᱷᱤᱰᱤᱭᱳ ᱨᱮᱯᱮ ᱟᱸᱡᱚᱢ ᱠᱟᱛᱮ ᱠᱟᱫᱟ, ᱤᱧ ᱦᱚᱸᱧ ᱢᱮᱱᱟ, ᱞᱩᱜᱩᱵᱩᱨᱩ ᱵᱚ ᱨᱮᱡ ᱦᱚᱪᱚᱜ ᱠᱟᱱᱟ, ᱨᱟᱡᱽᱨᱟᱯᱯᱟ ᱵᱚ ᱨᱮᱡ ᱦᱚᱪᱚᱜ ᱠᱟᱱᱟ, ᱢᱟᱨᱟᱝ ᱵᱩᱨᱩ ᱵᱚ ᱨᱮᱡ ᱦᱚᱪᱚᱜ ᱠᱟᱱᱟ᱾ ᱥᱟᱹᱨᱤ ᱠᱟᱛᱷᱟ ᱠᱟᱱᱟ ᱱᱚᱣᱟ ᱡᱤᱱᱤᱥ᱾ ᱟᱨ ᱛᱮᱦᱮᱧ ᱱᱩᱭ ᱜᱚᱜᱚ ᱟᱹᱰᱤ ᱥᱯᱚᱥᱴ ᱞᱟᱹᱭ ᱠᱮᱫᱟᱭ ᱡᱮ ᱟᱵᱚᱨᱮᱱ ᱵᱚᱸᱜᱟ ᱦᱚᱸ ᱟᱹᱰᱤ ᱠᱚ ᱟᱹᱲᱤᱥᱚᱜ ᱠᱟᱱᱟ᱾ ᱥᱟᱹᱨᱤ ᱜᱮ ᱚᱠᱚᱭ ᱵᱟᱭ ᱟᱹᱲᱤᱥᱚᱜᱼᱟ? ᱟᱢ ᱡᱩᱫᱤ ᱟᱢᱟᱜ ᱚᱲᱟᱜ ᱮᱢ ᱵᱮᱱᱟᱣ ᱠᱟᱜᱼᱟ, ᱟᱢ ᱚᱱᱟ ᱚᱲᱟᱜ ᱨᱮ ᱮᱴᱟᱜ ᱦᱚᱲ ᱦᱮᱡ ᱠᱟᱛᱮ ᱚᱱᱟ ᱚᱲᱟᱜ ᱨᱮ ᱵᱟᱥᱟᱭ, ᱢᱮᱱᱠᱷᱟᱱ ᱟᱢ ᱜᱮ ᱚᱠᱟ ᱞᱮᱠᱟᱢ ᱵᱩᱡᱷᱟᱹᱣᱟ? ᱢᱮᱱᱠᱷᱟᱱ ᱟᱵᱚᱨᱮᱱ ᱵᱚᱸᱜᱟ ᱵᱩᱨᱩ ᱩᱱᱠᱩ ᱚᱠᱟ ᱞᱮᱠᱟ ᱠᱚ ᱵᱩᱡᱷᱟᱹᱣ ᱮᱫᱟ, ᱚᱱᱟ ᱫᱚ ᱥᱟᱭᱟᱫ ᱟᱠᱚ ᱜᱮᱠᱚ ᱞᱟᱹᱭ ᱫᱟᱲᱮᱭᱟᱜᱼᱟ᱾ ᱡᱟᱦᱟᱸ ᱱᱩᱠᱤᱱ ᱜᱚᱜᱚ ᱛᱟᱹᱠᱤᱱ ᱠᱤᱱ ᱞᱟᱹᱭ ᱠᱮᱫᱟ ᱡᱮ ᱟᱵᱚᱨᱮᱱ ᱵᱚᱸᱜᱟ ᱵᱩᱨᱩ ᱱᱚᱜᱼᱚᱭ ᱱᱤᱝᱠᱟᱹ ᱠᱟᱛᱷᱟ ᱠᱚ ᱢᱮᱱᱫᱟ᱾ ᱟᱨ ᱥᱟᱹᱨᱤ ᱜᱮ ᱟᱵᱚ ᱱᱚᱣᱟ ᱵᱩᱡᱷᱟᱹᱣ ᱟᱸᱡᱚᱢ ᱠᱟᱛᱮ ᱟᱹᱰᱤ ᱫᱩᱠ ᱵᱩᱡᱷᱟᱹᱜ ᱠᱟᱱᱟ᱾ ᱟᱨ ᱤᱧ ᱟᱥᱚᱭᱟᱹᱧ ᱡᱮ ᱥᱟᱱᱟᱢ ᱦᱚᱲ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱪᱮᱫᱟᱜ ᱥᱮ ᱱᱚᱣᱟ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ᱾ ᱪᱮᱫᱟᱜ ᱥᱮ ᱢᱮᱱᱟ ᱠᱚ ᱠᱤ ᱡᱷᱟᱲᱠᱷᱚᱸᱰ ᱫᱤᱥᱚᱢ ᱫᱚ ᱟᱵᱚ ᱥᱟᱱᱛᱟᱲ ᱠᱚᱣᱟᱜ ᱵᱚᱸᱜᱟ ᱫᱤᱥᱚᱢ ᱠᱟᱱᱟ, ᱢᱮᱱᱠᱷᱟᱱ ᱚᱱᱟ ᱡᱟᱦᱟᱸ ᱵᱚᱸᱜᱟ ᱫᱤᱥᱚᱢ ᱠᱟᱱᱟ, ᱱᱤᱛᱚᱜ ᱟᱵᱚᱣᱟᱜ ᱫᱚ ᱵᱟᱝ ᱠᱟᱱᱟ᱾ ᱥᱟᱱᱟᱢ ᱦᱚᱲ ᱟᱵᱚᱣᱟᱜ ᱚᱱᱟ ᱵᱚᱸᱜᱟ ᱫᱤᱥᱚᱢ, ᱡᱟᱦᱟᱸ ᱵᱚᱸᱜᱟ ᱡᱟᱭᱜᱟ ᱠᱟᱱᱟ, ᱚᱱᱟ ᱠᱚ ᱨᱮᱡ ᱮᱫᱟ᱾ ᱟᱵᱚᱣᱟᱜ ᱡᱟᱦᱟᱸ ᱞᱩᱜᱩᱵᱩᱨᱩ ᱠᱟᱱᱟ, ᱚᱸᱰᱮ ᱦᱚᱸ ᱢᱚᱱᱫᱤᱨ ᱵᱮᱱᱟᱜ ᱠᱟᱱᱟ, ᱡᱟᱦᱟᱸ ᱨᱟᱡᱽᱨᱟᱯᱯᱟ, ᱡᱟᱦᱟᱸ ᱛᱩᱯᱩᱱ ᱜᱷᱟᱴ, ᱥᱮ ᱱᱚᱰᱮ ᱵᱚᱱ ᱢᱮᱱ ᱫᱟᱲᱮᱭᱟᱜᱼᱟ, ᱱᱚᱰᱮ ᱦᱚᱸ ᱟᱭᱢᱟ ᱢᱚᱱᱫᱤᱨ ᱢᱮᱱᱟᱜᱼᱟ, ᱡᱟᱦᱟᱸ ᱢᱟᱨᱟᱝ ᱵᱩᱨᱩ, ᱡᱟᱦᱟᱸ ᱡᱩᱜᱽ ᱡᱟᱦᱮᱨ ᱵᱚᱱ ᱢᱮᱱᱟ, ᱚᱸᱰᱮ ᱦᱚᱸ ᱡᱮᱱ ᱠᱚᱠᱚ ᱠᱟᱵᱽᱡᱟᱣ ᱟᱠᱟᱫᱟ᱾ ᱟᱭᱢᱟ ᱡᱟᱭᱜᱟ ᱟᱵᱚᱣᱟᱜ ᱥᱟᱱᱛᱟᱲ ᱠᱚᱣᱟᱜ ᱢᱮᱱᱟᱜᱼᱟ, ᱥᱟᱱᱟᱢ ᱡᱟᱭᱜᱟ ᱠᱚ ᱨᱮᱡ ᱮᱫ ᱵᱚᱣᱟ᱾ ᱟᱨ ᱱᱤᱛᱚᱜ ᱨᱮᱦᱚᱸ ᱟᱵᱚ ᱥᱟᱱᱛᱟᱲ ᱟᱵᱚᱣᱟᱜ ᱡᱟᱦᱟᱸ ᱨᱤᱛᱤ ᱨᱤᱣᱟᱡᱽ, ᱠᱟᱞᱪᱟᱨ, ᱱᱚᱣᱟ ᱵᱚ ᱵᱟᱵᱚ ᱢᱟᱱᱟᱣ ᱛᱟᱦᱮᱱᱟ᱾ ᱡᱚᱠᱷᱚᱱ ᱨᱟᱠᱷᱤ ᱠᱚ ᱡᱟᱦᱟᱸ ᱟᱭᱢᱟ ᱦᱤᱱᱫᱩ ᱠᱚᱣᱟᱜ ᱯᱚᱨᱚᱵᱽ ᱦᱩᱭᱩᱜᱼᱟ, ᱟᱵᱚ ᱚᱱᱟ ᱡᱤᱱᱤᱥ ᱵᱚ ᱵᱚᱸᱜᱟ ᱵᱩᱨᱩᱭ ᱛᱟᱦᱮᱱᱟ᱾ ᱟᱵᱚᱣᱟᱜ ᱡᱟᱦᱮᱨ ᱛᱷᱟᱱ ᱵᱟᱹᱜᱤ ᱠᱟᱛᱮ ᱟᱵᱚ ᱢᱚᱱᱫᱤᱨ ᱵᱚ ᱪᱟᱞᱟᱜ ᱛᱟᱦᱮᱱᱟ᱾ ᱛᱚ ᱟᱵᱚᱨᱮᱱ ᱵᱚᱸᱜᱟ ᱵᱩᱨᱩ ᱪᱮᱫᱟᱜ ᱵᱟᱠᱚ ᱞᱟᱹᱲᱦᱟᱹᱭ? ᱪᱮᱫᱟᱜ ᱩᱱᱠᱩ ᱩᱥᱩ ᱟᱥᱠᱮᱛ ᱵᱟᱠᱚ ᱵᱩᱡᱷᱟᱹᱣᱟ? ᱪᱤᱠᱟᱹᱛᱮ ᱛᱟᱠᱞᱤᱯ ᱵᱟᱠᱚ ᱵᱩᱡᱷᱟᱹᱣᱟ? ᱡᱚᱵ ᱛᱚᱠ ᱟᱢᱨᱮᱱ ᱟᱭᱳ ᱵᱟᱵᱟ ᱛᱟᱹᱠᱤᱱ ᱠᱤᱱ ᱛᱟᱦᱮᱱ ᱛᱩᱞᱩᱡ ᱟᱢ ᱮᱴᱟᱜ ᱦᱚᱲ ᱴᱷᱮᱱ ᱪᱟᱞᱟᱜ ᱟᱢ, ᱟᱭᱳ ᱵᱟᱵᱟᱢ ᱢᱟᱱᱟᱣᱮᱭᱟ, ᱛᱚ ᱩᱱᱤ ᱪᱮᱫ ᱞᱮᱠᱟ ᱛᱟᱠᱞᱤᱯᱮ ᱵᱩᱡᱷᱟᱹᱣᱟ?